ᱡᱚᱦᱟᱨ ᱜᱮ ᱥᱟᱱᱟᱢ ᱠᱚ, ᱟᱹᱞᱤᱧ ᱜᱮ ᱞᱚᱠᱷᱢᱚᱬ ᱠᱤᱥᱠᱩ, ᱥᱟᱱᱛᱟᱲ ᱰᱤᱡᱤᱴᱟᱞ ᱠᱞᱟᱥ ᱯᱟᱦᱴᱟ ᱠᱷᱚᱱᱤᱧ ᱮᱛᱚᱦᱚᱵ ᱜᱮᱭᱟ ᱛᱮᱦᱮᱧ ᱟᱨ ᱢᱤᱫᱴᱟᱝ ᱱᱟᱣᱟ ᱚᱞ ᱨᱚᱱᱚᱲ ᱯᱚᱛᱚᱵ ᱠᱷᱚᱱᱟᱜ ᱞᱳᱭᱟᱨ ᱥᱴᱮᱱᱰᱟᱨᱰ ᱨᱮᱭᱟᱜ, ᱱᱚᱣᱟ ᱵᱚᱱ ᱧᱮᱞᱟ ᱞᱳᱭᱟᱨ ᱥᱴᱮᱱᱰᱟᱨᱰ ᱨᱮᱭᱟᱜ ᱨᱚᱱᱚᱲ ᱯᱚᱛᱚᱵ ᱠᱷᱚᱱ ᱵᱚ ᱛᱮᱦᱮᱧ ᱱᱟᱣᱟ ᱚᱞ ᱵᱚᱱ ᱪᱮᱫᱚᱜᱼᱟ᱾ ᱡᱟᱦᱟᱸ ᱵᱤᱱᱤᱰ ᱠᱚᱨᱮ ᱵᱚᱱ ᱧᱮᱞᱮᱜᱼᱟ, ᱵᱤᱱᱤᱰ ᱠᱚᱨᱮ ᱦᱤᱡᱩᱜ ᱠᱟᱱᱟ, ᱨᱚᱲ ᱫᱚ ᱚᱠᱟ ᱠᱚᱨᱮ ᱠᱷᱚᱱ ᱧᱟᱢ ᱮᱱᱟ? ᱱᱚᱰᱮ ᱵᱚᱱ ᱧᱮᱞᱮᱜᱼᱟ, ᱨᱚᱲ ᱫᱚ ᱚᱠᱟ ᱠᱚᱨᱮ ᱠᱷᱚᱱ ᱧᱟᱢ ᱮᱱᱟ? ᱟᱫᱚ ᱱᱚᱜᱼᱚ ᱱᱚᱣᱟ ᱠᱟᱛᱷᱟ ᱫᱚ ᱟᱹᱰᱤ ᱛᱮᱫ ᱜᱮ ᱟᱸᱴᱟ, ᱡᱮ ᱨᱚᱲ ᱫᱚ ᱚᱠᱟ ᱠᱷᱚᱱ ᱧᱟᱢ ᱮᱱᱟ, ᱱᱚᱣᱟ ᱫᱚ ᱴᱷᱟᱹᱣᱠᱟᱹ ᱫᱚ ᱵᱟᱵᱚ ᱢᱮᱱ ᱩᱛᱟᱹᱨ ᱫᱟᱲᱮᱭᱟᱜᱼᱟ ᱡᱮ ᱱᱚᱜᱼᱚ ᱱᱚᱣᱟ ᱠᱚᱫᱚ ᱪᱮ ᱱᱚᱜᱼᱚ ᱱᱚᱣᱟ ᱡᱤᱱᱤᱥ ᱫᱚ ᱱᱚᱣᱟ ᱵᱟᱠᱷᱨᱟ ᱧᱩᱛᱩᱢ ᱟᱠᱟᱱᱟ, ᱩᱱᱟᱹᱜ ᱴᱷᱟᱹᱣᱠᱟᱹ ᱫᱚ ᱡᱚᱛᱚ ᱫᱚ ᱵᱟᱵᱚ ᱢᱮᱱ ᱫᱟᱲᱮᱭᱟᱜᱼᱟ᱾ ᱮᱱᱛᱮ ᱨᱮᱦᱚᱸ ᱜᱮ ᱛᱤᱱᱟᱹᱜ ᱜᱟᱱ ᱡᱤᱱᱤᱥ, ᱛᱤᱱᱟᱹᱜ ᱜᱟᱱ ᱨᱚᱲ ᱪᱚ ᱟᱵᱚ ᱢᱚᱱ ᱨᱮᱱᱟᱝ, ᱚᱱᱟ ᱢᱚᱱ ᱠᱷᱚᱱ ᱦᱚᱸ ᱚᱰᱚᱠ ᱟᱠᱟᱱᱟ, ᱟᱨ ᱛᱤᱱᱟᱹᱜ ᱜᱟᱱ ᱨᱚᱲ ᱪᱚ ᱡᱟᱹ ᱠᱷᱚᱱᱟᱜ ᱚᱰᱚᱠ ᱟᱠᱟᱱᱟ, ᱟᱨ ᱛᱤᱱᱟᱹᱜ ᱜᱟᱱ ᱥᱟᱰᱮ ᱪᱚ ᱨᱚᱲ ᱱᱟᱦᱟᱜ ᱯᱷᱚᱴᱮᱞ ᱟᱠᱟᱱ ᱛᱟᱵᱚᱱᱟ᱾ ᱢᱚᱱᱮ ᱨᱮᱱᱟᱜ ᱟᱹᱭᱟᱹ, ᱢᱚᱱᱮ ᱨᱮᱱᱟᱜ ᱟᱹᱭᱟᱹ ᱯᱷᱚᱴᱮᱞ ᱦᱚᱪᱚ ᱞᱟᱹᱜᱤᱫ ᱛᱮ ᱚᱱᱟ ᱢᱚᱪᱟ ᱠᱚᱨᱮ ᱟᱡ ᱟᱡ ᱛᱮᱜᱮ ᱚᱱᱟ ᱫᱚ ᱛᱟᱣᱟᱜ ᱧᱟᱢ ᱟᱠᱟᱱᱟ᱾ ᱱᱚᱰᱮ ᱢᱚᱪᱟ ᱨᱮ ᱚᱱᱟ ᱫᱚ ᱵᱮᱱᱟᱣ ᱧᱟᱢ ᱟᱠᱟᱱᱟ, ᱢᱚᱱᱮ ᱨᱮᱱᱟᱜ ᱟᱹᱭᱟᱹ ᱠᱷᱚᱱᱟᱜ ᱱᱟᱦᱟᱜ᱾ ᱟᱫᱚ ᱚᱱᱟ ᱠᱚ ᱱᱚᱣᱟ ᱵᱚᱱ ᱧᱮᱞᱮᱜᱼᱟ, ᱢᱚᱱᱮ ᱨᱮᱱᱟᱜ ᱟᱹᱭᱟᱹ ᱠᱚᱫᱚ ᱚᱠᱟ ᱚᱠᱟ ᱡᱤᱱᱤᱥ, ᱡᱟᱹ ᱠᱷᱚᱱ ᱫᱚ ᱚᱠᱟ ᱚᱠᱟ ᱡᱤᱱᱤᱥ ᱵᱚᱱ ᱧᱮᱞ, ᱱᱚᱰᱮ ᱵᱚᱱ ᱧᱮᱞᱟ᱾ ᱟᱨᱦᱚᱸ ᱱᱚᱣᱟ ᱡᱟᱦᱟᱸ ᱢᱚᱱ ᱠᱷᱚᱱᱟᱜ ᱚᱠᱟ ᱚᱠᱟ ᱡᱤᱱᱤᱥ ᱛᱟᱵᱚᱱ ᱨᱚᱲ ᱚᱰᱚᱠ ᱟᱠᱟᱱᱟ᱾ ᱟᱫᱚ ᱱᱚᱜᱼᱚᱭ ᱱᱚᱰᱮ ᱵᱚᱱ ᱧᱮᱞᱟ, ᱡᱟᱹ ᱠᱷᱚᱱᱟᱜ ᱡᱟᱦᱟᱸ ᱱᱟᱦᱟᱜ ᱢᱮᱱᱚᱜᱚᱜ ᱠᱟᱱᱟ ᱥᱚᱲ ᱥᱚᱲ, ᱥᱚᱲ ᱥᱚᱲ ᱥᱟᱰᱮ ᱠᱷᱚᱱ ᱜᱮ ᱱᱟᱦᱟᱜ ᱚᱱᱟ ᱥᱟᱰᱮ, ᱦᱩᱲ ᱦᱩᱲ, ᱦᱩᱲ ᱦᱩᱲ ᱥᱟᱰᱮ ᱠᱷᱚᱱᱟᱜ ᱦᱩᱲᱩᱨ, ᱦᱩ ᱦᱩ, ᱧᱮᱞᱟᱵᱚᱱ, ᱦᱩ ᱦᱩ ᱥᱟᱰᱮ ᱠᱷᱚᱱᱟᱜ ᱜᱮ ᱱᱟᱦᱟᱜ ᱦᱚᱭ, ᱵᱟᱝᱢᱟ ᱦᱟᱫᱟᱨ, ᱧᱮᱞᱟᱵᱚᱱ᱾ ᱟᱨᱦᱚᱸ ᱦᱩᱭᱩᱜ ᱠᱟᱱᱟ ᱨᱟᱴ ᱨᱟᱴ, ᱨᱟᱴ ᱨᱟᱴ ᱥᱟᱰᱮ ᱠᱷᱚᱱ ᱜᱮ ᱨᱟᱹᱯᱩᱫ, ᱡᱷᱟᱨ ᱡᱷᱟᱨ ᱥᱟᱰᱮ ᱠᱷᱚᱱ ᱜᱮ ᱡᱷᱟᱨᱱᱟ, ᱡᱷᱟᱲ ᱡᱷᱟᱲ, ᱡᱷᱟᱲ ᱡᱷᱟᱲ ᱥᱟᱰᱮ ᱠᱷᱚᱱ ᱜᱮ ᱡᱟᱹᱲᱤ, ᱚᱱᱮ ᱚᱱᱠᱟ ᱜᱮ ᱢᱮᱱᱟᱜᱼᱟ᱾ ᱟᱨᱦᱚᱸ ᱧᱮᱞᱟ, ᱨᱟᱲ ᱨᱟᱲ, ᱨᱟᱲ ᱨᱟᱲ ᱥᱟᱰᱮ ᱠᱷᱚᱱ ᱜᱮ ᱨᱟᱲᱚ᱾ ᱛᱚ ᱱᱚᱜᱼᱚ ᱱᱚᱝᱠᱟᱱᱟᱜ ᱛᱤᱱᱟᱹᱜ ᱜᱟᱱ ᱪᱚ ᱨᱚᱲ ᱛᱟᱵᱚᱱ ᱢᱮᱱᱟᱜᱼᱟ᱾ ᱟᱨᱦᱚᱸ ᱚᱱᱠᱟ ᱜᱮ ᱢᱮᱱᱟᱜᱼᱟ, ᱢᱚᱱᱮ ᱨᱮᱱᱟᱝ ᱟᱹᱭᱟᱹ, ᱡᱟᱦᱟᱸ ᱛᱟᱵᱚᱱ ᱟᱵᱚ ᱟᱹᱭᱟᱹ ᱠᱷᱚᱱ, ᱦᱤᱛ ᱠᱷᱚᱱ ᱨᱟᱠᱟᱵ ᱠᱟᱱᱟ ᱪᱮᱫ? ᱦᱟᱭ, ᱦᱟᱹᱥᱩ ᱴᱷᱮᱱ, ᱦᱟᱹᱥᱩᱭᱮᱫ ᱵᱚᱱᱟ, ᱡᱚᱠᱷᱚᱱ ᱢᱮᱱᱟ ᱦᱟᱭ, ᱚᱱᱟ ᱦᱟᱹᱥᱩ ᱡᱟᱭᱜᱟ ᱨᱮ ᱱᱟᱦᱟᱜ ᱚᱱᱟ ᱦᱟᱭ ᱫᱚᱵᱚᱱ ᱢᱮᱱ ᱠᱮᱜᱼᱟ᱾ ᱦᱟᱹᱥᱩ ᱠᱷᱚᱱ ᱜᱮ ᱱᱟᱦᱟᱜ ᱦᱟᱭ ᱫᱚᱵᱚᱱ ᱢᱮᱱᱮᱜᱼᱟ᱾ ᱦᱟᱭ, ᱦᱟᱭ, ᱦᱟᱹᱥᱩ᱾ ᱟᱨ ᱵᱟᱠᱷᱟᱱ ᱞᱟᱸᱫᱟ ᱠᱷᱟᱱ ᱵᱚᱱ, ᱞᱟᱸᱫᱟ ᱨᱟᱠᱟᱵ ᱠᱟᱱᱟ ᱵᱚᱱ, ᱚᱱᱟ ᱫᱚ ᱪᱮᱫ? ᱟᱹᱭᱟᱹ ᱠᱷᱚᱱ ᱜᱮ ᱨᱟᱠᱟᱵ ᱠᱟᱱᱟ, ᱦᱩᱭᱩᱜ ᱠᱟᱱᱟ, ᱞᱟᱸᱫᱟᱭᱮᱜᱼᱟ ᱵᱚᱱ᱾ ᱪᱮᱬᱮ ᱪᱤᱯᱨᱩᱫ, ᱪᱮᱬᱮ ᱪᱤᱯᱨᱩᱫ ᱠᱷᱚᱱ ᱱᱚᱜᱼᱚᱭ ᱪᱮᱬᱮ, ᱪᱮᱬᱮ ᱠᱷᱚᱱ ᱜᱮ ᱱᱟᱦᱟᱜ ᱪᱮᱬᱮ, ᱪᱮᱬᱮ, ᱪᱮᱬᱮ ᱠᱷᱚᱱᱟᱜ ᱪᱮᱬᱮ᱾ ᱛᱩᱫ, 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 ᱛᱩᱫ ᱠᱚ ᱨᱟᱜᱮᱫ ᱠᱷᱚᱱ ᱜᱮ ᱱᱟᱦᱟᱜ ᱛᱩᱫ ᱪᱮᱬᱮ᱾ ᱧᱮᱞᱮᱭᱟᱵᱚᱱ᱾ ᱠᱚᱜ, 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 ᱠᱚᱜ ᱠᱷᱚᱱ ᱜᱮ ᱱᱟᱦᱟᱜ ᱠᱚᱜ᱾ ᱚᱱᱠᱟᱜᱮ ᱨᱮ, ᱨᱮ, ᱨᱮ ᱠᱷᱚᱱ ᱜᱮ ᱱᱟᱦᱟᱜ ᱨᱮᱨᱮᱧ᱾ ᱨᱮ, ᱨᱮ ᱠᱷᱚᱱ ᱜᱮ ᱱᱟᱦᱟᱜ ᱨᱮᱨᱮᱧ᱾ ᱠᱟᱜ, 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 ᱠᱟᱜ ᱠᱷᱚᱱ ᱜᱮ ᱱᱟᱦᱟᱜ ᱠᱟᱹᱦᱩ᱾ ᱚᱱᱠᱟᱜᱮ ᱟᱨᱦᱚᱸ ᱡᱤᱣᱤ ᱡᱟᱱᱣᱟ ᱠᱚ, ᱢᱮᱜ, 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 ᱢᱮᱜ ᱠᱷᱚᱱ ᱜᱮ ᱱᱟᱦᱟᱜ ᱤᱭᱟᱹ ᱠᱟᱱᱟ ᱢᱮᱨᱚᱢ᱾ ᱵᱷᱮᱜ, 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 ᱵᱷᱮᱜ ᱠᱷᱚᱱ ᱦᱮᱡ ᱮᱱᱟ ᱵᱷᱮᱰᱟ᱾ ᱠᱷᱤᱬᱤ, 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 ᱠᱷᱤᱬᱤ ᱠᱷᱚᱱ ᱦᱮᱡ ᱮᱱᱟ ᱠᱷᱤᱠᱲᱤ᱾ ᱧᱮᱞ ᱠᱮᱜᱼᱟ ᱵᱚᱱ᱾ ᱟᱨ ᱚᱱᱠᱟᱜᱮ ᱪᱮᱨᱮᱫ, ᱪᱮᱨᱮᱫ ᱠᱷᱚᱱ ᱜᱮ ᱦᱩᱭᱩᱜ ᱠᱟᱱᱟ ᱪᱮᱨ ᱪᱮᱴᱮᱡ᱾ ᱧᱮᱞ ᱠᱮᱜᱼᱟ ᱵᱚᱱ᱾ ᱟᱫᱚ ᱱᱚᱜᱼᱚᱭ ᱟᱹᱰᱤ ᱜᱟᱱ ᱵᱟᱝ ᱨᱮᱦᱚᱸ ᱜᱮ ᱛᱤᱱᱟᱹᱜ ᱜᱟᱱ ᱪᱚ ᱱᱚᱜᱼᱚ ᱱᱚᱝᱠᱟ ᱵᱟᱲᱟᱭᱚᱜᱼᱟ ᱡᱮ ᱱᱚᱜᱼᱚ ᱱᱚᱣᱟ ᱠᱚᱨᱮ ᱠᱷᱚᱱ ᱫᱚ ᱨᱚᱲ ᱫᱚ ᱚᱰᱚᱠ ᱟᱠᱟᱱᱟ, ᱦᱮᱡ ᱟᱠᱟᱱᱟ᱾ ᱟᱫᱚ ᱢᱟ ᱱᱚᱝᱠᱟ ᱜᱮ ᱟᱨᱦᱚᱸ ᱵᱚᱱ ᱧᱮᱞᱟ ᱪᱮᱫ ᱠᱚ ᱱᱚᱝᱠᱟ ᱜᱮ ᱵᱮᱱᱟᱣ ᱟᱠᱟᱱᱟ᱾ ᱟᱫᱚ ᱢᱟ ᱛᱮᱦᱮᱧ ᱫᱚ ᱱᱤᱱᱟᱹᱜ ᱜᱮ᱾ ᱡᱟᱦᱟᱸᱭ ᱠᱚ ᱵᱟᱵᱚ ᱥᱟᱵᱥᱠᱨᱟᱭᱤᱵ ᱟᱠᱟᱫ ᱛᱟᱵᱚᱱ ᱥᱟᱵᱥᱠᱨᱟᱭᱤᱵ ᱢᱟ, ᱟᱨ ᱱᱚᱝᱠᱟ ᱜᱮ ᱱᱟᱣᱟ ᱱᱟᱣᱟ ᱚᱞ ᱵᱚ ᱪᱮᱫᱚᱜᱼᱟ᱾ ᱢᱮᱱᱠᱷᱟᱱ ᱱᱚᱣᱟ ᱛᱟᱭᱚᱢ ᱫᱚᱥᱟᱨ ᱫᱷᱟᱯ ᱟᱨ ᱛᱤ ᱠᱟᱜ ᱢᱟ, ᱟᱨᱦᱚᱸ ᱱᱚᱝᱠᱟ ᱜᱮ ᱱᱟᱣᱟ ᱵᱚᱱ ᱚᱞᱚᱜᱼᱟ᱾ ᱢᱟ ᱮᱱᱠᱷᱟᱱ᱾